ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ᱾ ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ, ᱵᱷᱤᱰᱤᱭᱳ ᱨᱮ ᱛᱚᱸᱜᱮ ᱛᱟᱦᱮᱱ ᱯᱮ᱾ ᱛᱮᱦᱮᱧ ᱫᱚ ᱟᱵᱚ ᱱᱚᱰᱮ ᱵᱤᱥᱩᱭ ᱠᱷᱚᱱ ᱱᱟᱦᱟᱜ ᱨᱩᱜᱽᱲᱤᱰᱤ ᱵᱚ ᱪᱟᱞᱟᱜ ᱠᱟᱱᱟ ᱛᱟᱵᱚ, ᱟᱨ ᱟᱹᱰᱤ ᱨᱟᱹᱥᱠᱟᱹ ᱨᱮᱭᱟᱜ ᱠᱟᱛᱷᱟ᱾ ᱪᱟᱞᱟᱣ ᱦᱩᱭᱩᱜ ᱠᱟᱱᱟ, ᱵᱤᱴᱤ ᱟᱡ ᱵᱟᱵᱟ ᱦᱚᱸᱭ ᱪᱟᱹᱵᱤᱜ ᱛᱟᱵᱚᱣᱟ ᱚᱲᱟᱜ, ᱟᱨ ᱵᱤᱴᱤ ᱛᱟᱹᱠᱤᱱ ᱦᱚᱸᱠᱤᱱ ᱥᱟᱯᱲᱟᱣ ᱟᱠᱟᱱᱟ, ᱟᱨ ᱤᱧ ᱦᱚᱸ ᱱᱚᱜᱼᱚ ᱱᱚᱝᱠᱟᱧ ᱥᱟᱯᱲᱟᱣ ᱵᱟᱲᱟ ᱟᱠᱟᱱ ᱛᱟᱵᱚᱱᱟ, ᱱᱚᱜᱼᱚ ᱱᱚᱝᱠᱟ᱾ ᱟᱨ ᱵᱟᱹᱵᱩ ᱟᱡ ᱵᱟᱵᱟᱭ ᱪᱟᱹᱵᱤᱭᱮᱜᱼᱟ᱾ ᱪᱮᱫ ᱞᱟᱹᱜᱤᱫ ᱱᱟᱦᱟᱜ ᱨᱩᱜᱽᱲᱤᱰᱤ ᱵᱚ ᱪᱟᱞᱟᱜ ᱠᱟᱱᱟ, ᱞᱟᱹᱭ ᱧᱚᱜ ᱢᱮ᱾ ᱡᱤᱞ ᱡᱚᱢ ᱵᱚ ᱪᱟᱞᱟᱜ ᱠᱟᱱᱟ᱾ ᱚᱱᱟ ᱥᱚᱢᱟᱡᱽ ᱥᱤᱝᱨᱟᱹᱭ ᱨᱮᱭᱟᱜ ᱚᱱᱟ ᱯᱨᱟᱭᱤᱡᱽ ᱡᱤᱞ ᱡᱚᱢ ᱱᱟᱦᱟᱜ ᱵᱚ ᱪᱟᱞᱟᱜ ᱠᱟᱱᱟ, ᱢᱟᱛᱟᱲ ᱵᱟᱹᱵᱩᱭ ᱦᱚᱦᱚ ᱟᱠᱟᱫ ᱵᱚᱱᱟ᱾ ᱦᱳᱭ᱾ ᱟᱨ ᱟᱹᱰᱤ ᱫᱤᱱ ᱢᱟ ᱱᱟᱦᱟᱜ ᱵᱟᱠᱚ ᱡᱚᱢ ᱟᱠᱟᱫᱼᱟ, ᱟᱨ ᱱᱮᱛᱟᱨ ᱱᱟᱦᱟᱜ ᱠᱚ ᱡᱚᱢᱮᱫ ᱠᱚᱣᱟ ᱱᱟᱦᱟᱜ᱾ ᱥᱮᱴᱮᱨᱚᱜ ᱠᱟᱱ ᱫᱚ ᱫᱷᱚᱸᱜᱮᱲ ᱠᱚ ᱱᱟᱦᱟᱜ ᱛᱟᱠᱚ ᱟᱨᱦᱚᱸ ᱥᱤᱝᱨᱟᱹᱭ ᱠᱚ ᱠᱚ ᱪᱟᱞᱟᱜᱼᱟ᱾ ᱚᱱᱟ ᱠᱷᱟᱹᱛᱤᱨ ᱠᱚᱲᱟ ᱠᱚᱠᱚ ᱢᱮᱛᱟᱭ ᱠᱟᱱ, ᱢᱮᱱᱮᱫᱼᱟ ᱱᱟᱦᱟᱜ ᱠᱚ, ᱡᱚᱢ ᱠᱚᱣᱟ ᱵᱚ, ᱟᱨᱦᱚᱸ ᱚᱱᱠᱟ ᱜᱮᱵᱚ ᱨᱟᱹᱥᱠᱟᱹᱭᱟ, ᱚᱠᱟ ᱠᱚᱨᱮ ᱥᱤᱝᱨᱟᱹᱭ ᱠᱚ ᱦᱩᱭᱩᱜᱼᱟ ᱚᱱᱛᱮ ᱜᱮᱵᱚ ᱪᱟᱞᱟᱜᱼᱟ᱾ ᱟᱨ ᱵᱤᱴᱤ ᱦᱚᱸᱭ ᱥᱟᱯᱲᱟᱣ ᱟᱠᱟᱱᱟ, ᱧᱮᱞ ᱫᱟᱲᱮᱭᱟᱭ ᱠᱟᱱ ᱜᱮᱭᱟ ᱵᱚᱱ᱾ ᱟᱨ ᱱᱚᱛᱮ ᱨᱮ ᱦᱚᱯᱚᱱ ᱵᱟᱹᱵᱩ ᱦᱟᱹᱱᱤ ᱦᱮᱞᱢᱮᱴ ᱠᱚᱭ ᱦᱚᱨᱚᱜ ᱴᱷᱤᱠ ᱟᱠᱟᱫᱼᱟ, ᱵᱟᱪᱮ ᱵᱟ? ᱚᱠᱟᱛᱮ ᱵᱟᱢ ᱪᱟᱞᱟᱜ ᱠᱟᱱᱟ? ᱢᱟᱴᱩ ᱚᱲᱟᱜ᱾ ᱚ ᱦᱚᱸ᱾ ᱦᱳᱭ, ᱛᱚᱵᱮ ᱪᱚᱞᱚ, ᱚᱱᱟ ᱴᱟᱺᱰᱤ ᱥᱮᱫ ᱨᱮᱜᱮ ᱵᱚᱱ ᱧᱟᱯᱟᱢᱟ ᱱᱟᱦᱟᱜ᱾ ᱪᱚᱞᱚ ᱛᱚᱵᱮ ᱵᱷᱤᱰᱤᱭᱳ ᱨᱮ ᱛᱚᱸᱜᱮ ᱛᱟᱦᱮᱱ ᱯᱮ᱾ ᱱᱚᱝᱠᱟ ᱵᱩᱨᱩ ᱫᱤᱥᱚᱢ ᱱᱟᱦᱟᱜ, ᱟᱞᱮ ᱵᱩᱨᱩ ᱫᱤᱥᱚᱢ ᱞᱮ ᱥᱮᱴᱮᱨ ᱟᱠᱟᱱᱟ ᱛᱟᱵᱚᱱ᱾ ᱱᱚᱜᱼᱚᱭ ᱱᱟᱦᱟᱜ ᱵᱟᱹᱵᱩ ᱟᱡ ᱵᱟᱭ ᱵᱚᱞᱚᱱ ᱠᱟᱱᱟ᱾ ᱱᱚᱛᱮ ᱨᱮᱜᱮ ᱱᱟᱦᱟᱜ ᱚᱱᱟ ᱵᱟᱹᱫᱽ ᱥᱮᱫ ᱨᱮ ᱱᱟᱦᱟᱜ ᱡᱚᱢ ᱦᱩᱭᱩᱜᱼᱟ᱾ ᱟᱨ ᱱᱚᱛᱮ ᱨᱮ ᱵᱤᱴᱤ, ᱵᱟᱹᱵᱩ ᱚᱱᱮ ᱵᱮᱜᱽ ᱠᱚᱭ ᱚᱰᱚᱠᱮᱜᱼᱟ ᱱᱟᱦᱟᱜ ᱛᱟᱵᱚ ᱟᱵᱚᱣᱟᱜ᱾ ᱱᱚᱜᱼᱚᱭ ᱛᱟᱨᱟᱝ ᱢᱮᱱᱟᱜ ᱜᱮᱭᱟ᱾ ᱟᱨ ᱱᱚᱜᱼᱚ ᱱᱚᱝᱠᱟ ᱱᱟᱦᱟᱜ ᱵᱟᱹᱵᱩ ᱟᱡ ᱵᱟᱵᱟᱭ ᱪᱟᱞᱟᱜ ᱠᱟᱱ ᱛᱟᱵᱚ᱾ ᱟᱨ ᱱᱚᱜᱼᱚ ᱱᱚᱝᱠᱟ ᱵᱩᱨᱩ ᱜᱟᱡᱟᱲ ᱜᱮᱞᱮ ᱦᱮᱡ ᱟᱠᱟᱱᱟ᱾ ᱱᱚᱛᱮ ᱧᱮᱞ ᱫᱟᱲᱮᱭᱟᱜ ᱠᱟᱱ ᱜᱮᱭᱟ ᱯᱮ, ᱜᱚᱴᱟ ᱜᱮ ᱱᱚᱛᱮ ᱫᱚ ᱯᱩᱨᱟᱹ ᱵᱩᱨᱩ ᱜᱮ᱾ ᱯᱩᱨᱟᱹ ᱵᱟᱹᱵᱩ ᱦᱟᱱᱮ ᱯᱟᱛᱲᱟ ᱠᱚ ᱛᱟᱵᱚᱭ ᱴᱮᱣᱮᱧ ᱤᱫᱤᱭᱮᱜᱼᱟ᱾ ᱪᱚᱞᱚ ᱛᱚᱵᱮ ᱚᱱᱛᱮ ᱜᱮᱵᱚ ᱪᱟᱞᱟᱣ ᱞᱮᱱ ᱜᱮ᱾ ᱪᱟᱞᱟᱣ ᱦᱩᱭᱩᱜ ᱠᱟᱱᱟ᱾ ᱱᱚᱣᱟ ᱠᱚᱨᱮ ᱫᱟᱠᱟ ᱱᱟᱦᱟᱜ ᱵᱚ ᱥᱟᱸᱵᱟᱣ ᱟᱠᱟᱫᱼᱟ᱾ ᱦᱩᱭᱩᱜ ᱠᱟᱱᱟ᱾ ᱱᱚᱣᱟ ᱫᱚ ᱚᱠᱚᱭ ᱪᱚᱠᱚ ᱚᱲᱟᱜ ᱟᱠᱟᱫᱼᱟ᱾ ᱚᱠᱟ ᱥᱮᱫ ᱛᱮᱯᱮ ᱪᱟᱞᱟᱜ ᱠᱟᱱᱟ? ᱱᱟᱠᱟ ᱛᱮ? ᱚᱠᱟ ᱥᱮᱫ ᱛᱮ? ᱚᱱᱠᱟ ᱛᱮ ᱦᱚᱨ ᱢᱮᱱᱟᱜᱼᱟ? ᱦᱮᱸ᱾ ᱱᱚᱛᱮ ᱨᱮᱯᱮ ᱚᱲᱟᱜ ᱠᱮᱭᱟ ᱵᱟᱫᱮ? ᱦᱳᱭ᱾ ᱵᱟᱵᱟ, ᱤᱧ ᱫᱚ ᱚᱠᱚᱭᱟᱜ ᱚᱲᱟᱜ ᱪᱚ? ᱟᱞᱮᱭᱟᱜ ᱜᱮ᱾ ᱮᱱᱟᱝ ᱠᱷᱚᱱ ᱵᱩᱜᱤ ᱛᱮ ᱢᱟᱨᱥᱟᱞ ᱠᱚ ᱦᱤᱨᱤ ᱤᱫᱤ ᱠᱤᱫᱤᱧᱟ᱾ ᱢᱮᱛᱟᱹᱧ ᱠᱟᱱᱟᱭ, ᱤᱭᱟᱹ, ᱩᱱᱟᱹᱜ ᱥᱟᱺᱜᱤᱧ ᱨᱮᱢ ᱚᱲᱟᱜ ᱠᱮᱜᱼᱟ, ᱚᱱᱟ ᱛᱮᱜᱮ ᱵᱟᱹᱧ ᱧᱮᱞ ᱧᱟᱢᱮᱫ ᱢᱮᱭᱟ ᱢᱟᱨᱟᱝ ᱴᱚᱞᱟ ᱨᱮ᱾ ᱧᱤᱨ ᱵᱟᱹᱜᱤᱭᱟᱫᱤᱧᱟᱢ᱾ ᱤᱧᱤᱧ ᱢᱮᱛᱟᱭ ᱠᱟᱱᱟ, ᱟᱢᱮᱢ ᱧᱤᱨ ᱵᱟᱹᱜᱤ ᱟᱠᱟᱫᱤᱧᱟ᱾ ᱦᱳᱭ, ᱚᱱᱠᱟ ᱜᱮ᱾ ᱪᱟᱞᱟᱜ ᱦᱩᱭᱩᱜ ᱠᱟᱱᱟ᱾ ᱟᱨ ᱱᱚᱝᱠᱟ ᱛᱮ ᱵᱩᱨᱩ ᱪᱟᱞᱟᱜᱼᱟ ᱥᱮ? ᱳᱭ᱾ ᱱᱚᱛᱮ ᱜᱮ ᱪᱟᱞᱟᱜ᱾ ᱦᱮᱸ? ᱱᱚᱛᱮ ᱜᱮ ᱪᱟᱞᱟᱜ᱾ ᱟᱫᱚ ᱚᱠᱟ ᱥᱮᱫ? ᱚᱱᱛᱮ ᱯᱩᱨᱟᱹ ᱠᱚ ᱨᱮᱰᱤ ᱡᱟᱭᱜᱟ᱾ ᱦᱟᱱᱛᱮ ᱨᱮ ᱩᱢᱩᱞ ᱵᱟᱹᱱᱩᱜᱼᱟ᱾ ᱵᱟᱹᱵᱩ, ᱚᱠᱟᱛᱮᱢ ᱪᱟᱞᱟᱜ ᱠᱟᱱᱟ? ᱦᱮᱸ? ᱫᱟᱜ ᱞᱩ᱾ ᱫᱟᱜ ᱞᱩ᱾ ᱦᱮᱸ, ᱪᱚᱞᱚ᱾ ᱟᱢ ᱞᱮᱠᱟᱱ ᱵᱟᱹᱞᱴᱤᱱ ᱦᱮᱸ ᱪᱮ? ᱪᱚᱞᱚ᱾ ᱚ ᱦᱚᱸ, ᱚᱲᱟᱜ ᱨᱮ ᱢᱮᱱᱟᱜᱼᱟ᱾ ᱱᱚᱛᱮ ᱨᱮ ᱫᱟᱜ ᱛᱟᱵᱚ ᱠᱚ ᱞᱩᱭᱮᱜᱼᱟ᱾ ᱵᱩᱨᱩ ᱜᱮᱭᱟ ᱜᱚᱴᱟ᱾ ᱱᱩᱭ ᱠᱟᱱᱟ ᱵᱟᱝ ᱫᱚ ᱱᱩᱭ? ᱱᱩᱭ ᱫᱚ ᱤᱭᱟᱹ ᱜᱩᱞᱤᱭᱮᱡ ᱠᱟᱱᱟ᱾ ᱠᱟᱱᱟ ᱱᱩᱭ ᱫᱚ᱾ ᱵᱟᱝ ᱠᱟᱱᱟ᱾ ᱱᱩᱭ ᱛᱟᱭᱚᱢ ᱛᱮ ᱤᱭᱟᱹ ᱢᱟᱲᱟᱝ ᱨᱮ ᱩᱱᱠᱩ ᱠᱚ ᱟᱹᱜᱩ ᱠᱟᱱᱟ ᱠᱚ᱾ ᱟᱹᱵᱤᱱ ᱢᱟᱲᱟᱝ ᱤᱫᱤ ᱵᱤᱱ᱾ ᱱᱚᱣᱟ ᱠᱚᱨᱮ ᱛᱟᱵᱚ ᱠᱚ ᱫᱩᱲᱩᱵ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚ᱾ ᱟᱨ ᱠᱚ ᱦᱤᱡᱩᱜ ᱠᱟᱱ ᱫᱚ᱾ ᱟᱨ ᱩᱠᱩᱨ ᱠᱚ ᱦᱤᱡᱩᱜ ᱠᱟᱱᱟ? ᱟᱵᱚ ᱦᱟᱯᱮ ᱦᱟᱱᱛᱮ, ᱦᱟᱱᱛᱮ ᱠᱚ, ᱦᱟᱱᱛᱮ ᱠᱚ, ᱯᱚᱴᱚᱢ ᱦᱟᱱᱛᱮ ᱠᱚ᱾ ᱵᱟᱹᱵᱩ᱾ ᱦᱳᱭ ᱜᱚ᱾ ᱡᱚᱢ ᱢᱮ, ᱡᱚᱢ, ᱵᱟᱭ, ᱵᱟᱭ, ᱵᱟᱭ᱾ ᱟᱯᱮᱭᱟ, ᱢᱟᱢᱚ᱾ ᱦᱟᱱᱛᱮ ᱯᱷᱳᱴᱳ ᱠᱚ ᱦᱟᱱᱛᱮ ᱜᱚᱡ ᱡᱮᱛᱮ ᱜᱮ᱾ ᱱᱚᱰᱮ ᱜᱮ ᱮᱱᱟ ᱵᱚ ᱡᱚᱢ᱾ ᱯᱩᱨᱟᱹ᱾ ᱟᱯᱮ ᱱᱩᱠᱩ ᱱᱩᱠᱩ ᱡᱚᱢᱟ ᱱᱤᱛᱚᱜ ᱥᱟᱸᱜᱮ ᱦᱚᱲ ᱠᱟᱱᱟ ᱠᱚ᱾ ᱱᱚᱝᱠᱟ ᱫᱩᱲᱩᱵ ᱠᱟᱱᱟ ᱱᱚᱰᱮ ᱦᱟᱯᱮ᱾ ᱡᱚᱢ, ᱡᱚᱢ, ᱚᱠᱟ ᱞᱮᱠᱟᱢ ᱡᱚᱢᱮᱜᱼᱟ? ᱚᱸᱰᱮ ᱠᱚ ᱪᱚᱸᱫᱟ ᱞᱮᱫ ᱛᱟᱵᱚᱱᱟ᱾ ᱱᱚᱛᱮ ᱨᱮ ᱦᱟᱛᱚᱢ ᱛᱟᱠᱚ ᱠᱚ ᱫᱩᱲᱩᱵ ᱠᱟᱱᱟ, ᱡᱚᱛᱚ ᱦᱚᱲ ᱜᱮ ᱡᱚᱢ ᱦᱩᱭᱩᱜ ᱠᱟᱱᱟ᱾ ᱦᱳᱭ, ᱡᱚᱢ ᱦᱩᱭᱩᱜ ᱠᱟᱱᱟ᱾ ᱡᱚᱢ ᱠᱚ᱾ ᱟᱨ ᱩᱱᱤ ᱫᱚ ᱛᱟᱨᱯᱚᱨ ᱟᱨᱦᱚᱸᱭ ᱥᱟᱸᱵᱟᱣᱮᱜᱼᱟ᱾ ᱵᱟᱞᱮ ᱫᱟᱲᱮᱭᱟᱜ ᱠᱟᱱᱟ, ᱤᱫᱤ ᱨᱩᱣᱟᱹᱲᱮᱜᱼᱟ ᱞᱮ ᱱᱚᱣᱟ ᱫᱚ᱾ ᱟᱭᱳ, ᱚᱱᱠᱟ ᱠᱟᱛᱷᱟ? ᱦᱳᱭ᱾ ᱩᱱᱤ ᱵᱩᱰᱷᱤ ᱦᱚᱸᱭ ᱡᱚᱢᱮᱜᱼᱟ᱾ ᱚ ᱦᱚᱸ᱾ ᱨᱮ ᱢᱚᱴᱩ ᱛᱟᱞᱮ ᱛᱟᱭᱱᱚᱢ ᱜᱚᱫ ᱟᱠᱟᱱᱟᱭ ᱡᱚᱢ᱾ ᱟᱨ ᱟᱡ ᱟᱭᱳ ᱞᱩᱦᱩᱠᱮᱜᱼᱟ, ᱫᱟᱠᱟ ᱡᱚᱢ ᱡᱚᱦᱚᱜ ᱵᱟᱠᱚ ᱞᱩᱦᱩᱠᱟ᱾ ᱱᱚᱜᱼᱚ ᱱᱚᱝᱠᱟ ᱡᱚᱢ ᱵᱟᱲᱟ ᱠᱚᱫᱚ ᱦᱩᱭᱮᱱ ᱛᱟᱵᱚᱣᱟ ᱱᱟᱦᱟᱜ, ᱟᱨ ᱱᱤᱛᱚᱜ ᱫᱚ ᱚᱲᱟᱜ ᱥᱮᱫ ᱵᱚ ᱪᱟᱞᱟᱜ ᱛᱟᱵᱚ᱾ ᱟᱨ ᱱᱤᱛᱚᱜ ᱟᱹᱭᱩᱵᱚᱜ ᱠᱟᱱᱟ ᱱᱟᱦᱟᱜ ᱵᱩᱨᱩ ᱟᱲᱮ ᱥᱮᱫ ᱨᱮᱫᱚ, ᱮᱱᱠᱷᱟᱱ ᱫᱚ ᱟᱬᱜᱟᱛ ᱨᱮᱵᱚ ᱪᱟᱞᱟᱜᱼᱟ᱾ ᱪᱚᱞᱚ, ᱟᱨ ᱱᱩᱭ ᱛᱟᱨᱟᱝ ᱢᱚᱴᱩ, ᱧᱮᱞ ᱫᱟᱲᱮᱭᱟᱭ ᱠᱟᱱ ᱜᱮᱭᱟ ᱯᱮ᱾ ᱟᱨ ᱱᱚᱝᱠᱟ ᱜᱮ, ᱟᱨ ᱢᱚᱴᱚ ᱟᱭᱳ ᱛᱟᱹᱠᱤᱱ ᱦᱚᱸᱠᱤᱱ ᱨᱩᱣᱟᱹᱲ ᱠᱟᱱᱟ᱾ ᱱᱩᱠᱤᱱ ᱛᱟᱵᱚ ᱫᱟᱠᱟ ᱠᱚᱠᱤᱱ ᱤᱭᱟᱹ ᱠᱟᱜᱼᱟ, ᱴᱤᱯᱤᱱ ᱟᱠᱟᱜᱼᱟ᱾ ᱟᱨ ᱱᱚᱛᱮ ᱨᱮᱢᱟ ᱵᱩᱨᱩ ᱜᱮ᱾ ᱚᱱᱛᱮ ᱵᱟᱹᱵᱩ ᱛᱟᱵᱚ ᱵᱟᱭ ᱢᱟᱱᱟᱜ ᱠᱟᱱᱛᱮ ᱱᱚᱛᱮ ᱵᱩᱨᱩ ᱟᱲᱮ ᱥᱮᱫ ᱞᱮ ᱪᱟᱞᱟᱜ ᱠᱟᱱᱟ ᱛᱟᱵᱚ᱾ ᱟᱨ ᱱᱚᱜᱼᱚ ᱱᱚᱝᱠᱟ ᱵᱟᱹᱵᱩ ᱟᱡ ᱵᱟᱵᱟ ᱥᱟᱞᱟᱜ ᱟᱹᱞᱤᱧ ᱫᱚ ᱞᱤᱧ ᱪᱟᱞᱟᱜ ᱠᱟᱱᱟ᱾ ᱱᱚᱝᱠᱟ ᱪᱟᱞᱟᱣ ᱦᱩᱭᱩᱜ ᱠᱟᱱᱟ ᱵᱩᱨᱩ ᱥᱮᱫ ᱛᱟᱵᱚ᱾ ᱧᱮᱞ ᱫᱟᱲᱮᱭᱟᱜ ᱠᱟᱱᱟ, ᱧᱩᱛ ᱤᱫᱤᱜ ᱠᱟᱱᱟ᱾ ᱢᱟᱲᱟᱝ ᱥᱮᱫ ᱵᱤᱴᱤ ᱛᱟᱠᱚ ᱠᱚ ᱪᱟᱞᱟᱣ ᱤᱫᱤᱜ ᱠᱟᱱᱟ᱾ ᱵᱟᱵᱟ ᱨᱟᱸᱜᱟᱢᱟᱹᱴᱤ᱾